ᱱᱚᱣᱟ ᱟᱨᱮᱭᱟᱜ ᱦᱟᱹᱴᱤᱧ, ᱵᱟᱦᱟ ᱰᱩᱞᱩᱣᱟᱹᱜ ᱜᱟᱢᱟᱢ ᱨᱮᱱᱟᱜ ᱱᱚᱣᱟ ᱵᱟᱨᱭᱟ ᱦᱟᱹᱴᱤᱧ, ᱯᱳᱭᱞᱳ ᱦᱤᱸᱥ ᱟᱨ ᱫᱚᱥᱟᱨ ᱦᱤᱸᱥ ᱢᱮᱱᱟᱜᱼᱟ᱾ ᱵᱟᱨᱭᱟ ᱯᱟᱨᱴ ᱛᱮ ᱢᱮᱱᱟᱜᱼᱟ ᱟᱨᱮ ᱦᱟᱹᱴᱤᱧ᱾ ᱯᱳᱭᱞᱳ ᱦᱟᱹᱴᱤᱧ ᱡᱟᱦᱟᱸ ᱢᱮᱱᱟᱜᱼᱟ ᱟᱨᱮᱭᱟᱜ ᱦᱟᱹᱴᱤᱧ ᱨᱮᱱᱟᱜ, ᱚᱱᱟ ᱫᱚ ᱦᱩᱭᱩᱜ ᱠᱟᱱᱟ ᱟᱸᱥ ᱪᱷᱩᱴᱟᱹᱣ ᱞᱮᱠᱟ᱾ ᱢᱮᱱᱢᱮ, ᱱᱚᱣᱟ ᱞᱟᱦᱟᱨᱮ ᱧᱮᱞ ᱮᱱᱟ ᱡᱮ ᱮᱱᱴᱚᱱᱤ ᱴᱷᱮᱱ ᱠᱷᱚᱱ ᱜᱚᱲᱚ ᱧᱟᱢ ᱠᱟᱛᱮ ᱩᱱᱠᱤᱱ ᱠᱤᱱ ᱛᱟᱲᱟᱢ ᱠᱮᱫᱟ, ᱢᱮᱱᱠᱷᱟᱱ ᱚᱠᱟ ᱛᱮᱠᱤᱱ ᱪᱟᱞᱟᱜᱼᱟ, ᱚᱠᱟ ᱨᱮᱠᱤᱱ ᱨᱟᱠᱟᱵᱼᱟ, ᱪᱮᱫ ᱨᱮᱱᱟᱜ ᱦᱚᱸ ᱴᱷᱤᱠᱟᱹᱱ ᱵᱟᱹᱱᱩᱜᱼᱟ᱾ ᱛᱚ ᱚᱱᱟ ᱵᱟᱵᱚᱛ ᱛᱮᱜᱮ ᱱᱚᱰᱮ ᱚᱞ ᱟᱠᱟᱱᱟ, ᱚᱱᱟ ᱵᱚᱱ ᱧᱮᱞ ᱞᱮᱜᱮ᱾ ᱡᱳᱥᱮᱯᱷ ᱟᱨ ᱢᱮᱨᱤ ᱫᱚ ᱮᱠᱵᱟᱜ ᱨᱮᱭᱟᱜ ᱥᱤᱢᱟᱹ ᱯᱟᱨᱚᱢ ᱠᱟᱛᱮ 80 ᱢᱟᱭᱤᱞ ᱥᱟᱺᱜᱤᱧ ᱠᱤᱱ ᱥᱮᱱ ᱟᱠᱟᱱ ᱛᱟᱦᱮᱸ ᱠᱟᱱᱟ᱾ ᱩᱱᱠᱤᱱ ᱫᱚ ᱱᱚᱣᱟ ᱡᱮᱞᱮᱧ ᱦᱚᱨᱛᱮ ᱥᱮᱱ ᱯᱟᱨᱚᱢᱚᱜ ᱛᱩᱞᱩᱡ ᱡᱟᱭᱜᱟ ᱡᱟᱭᱜᱟ ᱨᱮ ᱠᱟᱹᱢᱤ ᱠᱤᱱ ᱧᱟᱢ ᱵᱟᱲᱟ ᱜᱮᱞᱮᱜᱼᱟ, ᱢᱮᱱᱠᱷᱟᱱ ᱚᱠᱟ ᱡᱟᱭᱜᱟ ᱨᱮᱦᱚᱸ ᱠᱟᱹᱢᱤ ᱫᱚ ᱵᱟᱹᱠᱤᱱ ᱧᱟᱢ ᱫᱟᱲᱮᱭᱟᱫᱼᱟ᱾ ᱟᱹᱠᱤᱱ ᱨᱮᱱ ᱯᱮᱲᱟ ᱮᱱᱴᱚᱱᱤ ᱚᱠᱟ ᱯᱚᱭᱥᱟᱭ ᱮᱢᱟᱫ ᱠᱤᱱ ᱛᱟᱦᱮᱸ ᱠᱟᱱᱟ, ᱚᱱᱟ ᱦᱚᱸ ᱡᱚᱛᱚ ᱪᱟᱵᱟᱭᱮᱱ ᱛᱟᱹᱠᱤᱱᱟ᱾ ᱩᱱᱠᱤᱱᱟᱜ ᱛᱤᱨᱮ ᱢᱤᱫᱴᱮᱱ ᱯᱚᱭᱥᱟ ᱦᱚᱸ ᱵᱟᱝ ᱛᱟᱦᱮᱸ ᱠᱟᱱᱟ᱾ ᱱᱚᱣᱟ ᱵᱤᱫᱮᱥ ᱨᱮ ᱟᱹᱰᱤ ᱢᱩᱥᱠᱤᱞ ᱨᱮᱠᱤᱱ ᱯᱟᱲᱟᱣ ᱮᱱᱟ᱾ ᱥᱮᱥ ᱨᱮ ᱮᱠᱮᱱ ᱛᱤᱭᱮᱱ ᱠᱷᱟᱱ ᱠᱤᱱ ᱟᱨ ᱪᱮᱫ ᱩᱯᱟᱹᱭ ᱦᱚᱸ ᱵᱟᱹᱠᱤᱱ ᱧᱟᱢ ᱫᱟᱲᱮᱭᱟᱜ ᱛᱮ ᱫᱩᱣᱟᱹᱨ ᱫᱩᱣᱟᱹᱨ ᱠᱚᱠᱚᱭ ᱠᱤᱱ ᱮᱦᱚᱵ ᱠᱮᱫᱟ᱾ ᱢᱮᱱᱠᱷᱟᱱ ᱚᱱᱟ ᱛᱮᱦᱚᱸ ᱡᱟᱦᱟᱱ ᱥᱩᱵᱤᱫᱷᱟ ᱫᱚ ᱵᱟᱝ ᱦᱩᱭ ᱞᱮᱱ ᱛᱟᱹᱠᱤᱱᱟ᱾ ᱩᱱᱠᱤᱱ ᱫᱚ ᱟᱹᱠᱤᱱᱟᱜ ᱱᱟᱪᱟᱨ ᱫᱚᱥᱟ ᱤᱭᱟᱹᱛᱮ ᱡᱟᱦᱟᱸᱭ ᱴᱷᱮᱱ ᱠᱤᱱ ᱟᱥᱨᱟ ᱞᱮᱱᱠᱷᱟᱱ ᱩᱱᱠᱩ ᱢᱩᱫᱽᱨᱮ ᱚᱠᱚᱭ ᱫᱚ ᱨᱚᱦᱚᱲ ᱯᱤᱴᱷᱟᱹ, ᱚᱠᱚᱭ ᱫᱚ ᱛᱷᱚᱲᱟ ᱛᱮᱠᱮ ᱟᱹᱞᱩ, ᱚᱠᱚᱭ ᱫᱚ ᱛᱷᱚᱲᱟ ᱨᱮᱭᱟᱲ ᱡᱮᱞ ᱠᱚ ᱮᱢᱟ ᱠᱤᱱᱟ᱾ ᱟᱨ ᱩᱱᱠᱤᱱ ᱫᱚ ᱤᱱᱟᱹᱜᱮ ᱜᱩᱱ ᱢᱟᱱᱟᱣ ᱠᱚ ᱛᱩᱞᱩᱡ ᱟᱛᱟᱝ ᱠᱟᱛᱮ ᱤᱥᱥᱚᱨᱟᱜ ᱡᱟᱸᱜᱟ ᱵᱩᱴᱟᱹ ᱨᱮ ᱤᱠᱲᱩᱢ ᱠᱟᱛᱮ ᱩᱱᱟᱹᱜ ᱫᱟᱭᱟ ᱟᱸᱜᱚᱪ ᱠᱟᱛᱮ ᱠᱤᱱ ᱥᱟᱨᱦᱟᱣᱮᱭᱟ᱾ ᱛᱚ ᱱᱚᱝᱠᱟ ᱞᱮᱠᱟ ᱧᱮᱞᱚᱜ ᱠᱟᱱᱟ, ᱟᱹᱠᱤᱱᱟᱜ ᱪᱟᱞᱟᱜ ᱦᱚᱨ ᱨᱮ ᱟᱭᱢᱟ ᱥᱟᱺᱜᱤᱧ ᱠᱤᱱ ᱪᱟᱞᱟᱣ ᱠᱟᱱᱟ, 80 ᱢᱟᱭᱤᱞ, ᱟᱨ ᱟᱭᱢᱟ ᱚᱠᱛᱚ ᱦᱚᱸ ᱞᱟᱜᱟᱣ ᱟᱠᱟᱫ ᱠᱤᱱᱟ᱾ ᱟᱹᱠᱤᱱᱟᱜ ᱡᱟᱦᱟᱸ ᱴᱟᱠᱟ ᱛᱟᱦᱮᱸ ᱠᱟᱱᱟ, ᱚᱱᱟ ᱠᱚᱦᱚᱸ ᱪᱟᱵᱟᱣ ᱠᱟᱱᱟ᱾ ᱟᱨ ᱢᱩᱪᱟᱹᱫ ᱨᱮ ᱟᱹᱠᱤᱱᱟᱜ ᱠᱷᱚᱨᱚᱪ ᱠᱷᱚᱨᱪᱟ ᱪᱟᱞᱟᱣ ᱞᱟᱹᱜᱤᱫ ᱴᱟᱠᱟ ᱯᱩᱭᱥᱟᱹ ᱮᱠᱟᱞ ᱜᱮ ᱪᱟᱵᱟ ᱩᱛᱟᱹᱨᱮᱱ ᱠᱷᱟᱱ ᱫᱚ ᱩᱱᱫᱚ ᱦᱚᱲᱟᱜ ᱫᱩᱣᱟᱹᱨ ᱫᱩᱣᱟᱹᱨ ᱛᱮ ᱠᱚᱠᱚᱭ ᱦᱚᱸᱠᱤᱱ ᱮᱦᱚᱵ ᱟᱠᱟᱫᱟ᱾ ᱠᱚᱠᱚᱭ ᱛᱮ ᱡᱟᱦᱟᱸ ᱜᱮᱠᱤᱱ ᱧᱟᱢ ᱟᱠᱟᱫ, ᱪᱟᱦᱮ ᱡᱚᱢᱟᱜ ᱦᱩᱭᱩᱜ, ᱴᱟᱠᱟ ᱯᱚᱭᱥᱟ ᱦᱩᱭᱩᱜ, ᱡᱟᱦᱟᱱᱟᱜ ᱜᱮ, ᱚᱱᱟᱜᱮ ᱨᱟᱹᱥᱠᱟᱹ ᱢᱚᱱᱮ ᱛᱮᱠᱤᱱ ᱦᱟᱛᱟᱣ ᱟᱠᱟᱫᱟ ᱟᱨ ᱚᱱᱟ ᱨᱮᱱᱟᱜ ᱜᱩᱱ ᱢᱟᱱᱟᱣ, ᱡᱚᱦᱟᱨ ᱥᱮ ᱥᱟᱨᱦᱟᱣ ᱦᱚᱸᱠᱤᱱ ᱪᱟᱞ ᱟᱠᱟᱫ ᱠᱚᱣᱟ᱾ ᱰᱷᱮᱨ ᱫᱤᱱ ᱜᱮ ᱩᱱᱠᱤᱱ ᱫᱚ ᱞᱟᱡ ᱵᱤᱭᱳᱜ ᱡᱚᱢᱟᱜ ᱫᱚ ᱵᱟᱝᱠᱤᱱ ᱧᱟᱢ ᱞᱮᱫᱟ᱾ ᱢᱤᱫ ᱢᱟ ᱟᱹᱰᱤ ᱨᱟᱵᱟᱝ, ᱚᱱᱟ ᱩᱯᱚᱨ ᱨᱮ ᱠᱟᱹᱴᱤᱡ ᱠᱟᱹᱴᱤᱡ ᱡᱚᱢᱟᱜ ᱠᱚᱭ ᱠᱚᱭ ᱛᱮᱠᱤᱱ ᱧᱟᱢ ᱮᱫᱟ, ᱚᱱᱟ ᱦᱚᱸ ᱨᱮᱭᱟᱲ ᱵᱟᱥᱠᱮᱭᱟᱜ᱾ ᱢᱮᱱᱢᱮ ᱡᱟᱦᱟᱸ ᱠᱚ ᱟᱠᱚᱣᱟᱜ ᱥᱟᱨᱮᱡ ᱟᱠᱟᱱᱟ ᱥᱮ ᱵᱟᱹᱲᱛᱤ ᱟᱠᱟᱱᱟ, ᱚᱱᱟ ᱠᱚᱜᱮ ᱩᱱᱠᱤᱱ ᱠᱤᱱ ᱧᱟᱢ ᱮᱫᱟ᱾ ᱩᱱᱠᱤᱱ ᱫᱚ ᱛᱤᱱᱟᱹᱜ ᱢᱩᱥᱠᱤᱞ ᱟᱨ ᱠᱚᱥᱴᱚ ᱛᱟᱞᱟᱛᱮ ᱯᱟᱨᱚᱢ ᱥᱮᱱᱚᱜ ᱦᱩᱭᱩᱜ ᱠᱟᱱ ᱛᱟᱹᱠᱤᱱᱟ, ᱚᱱᱟᱢ ᱦᱩᱫᱤᱥ ᱞᱮᱠᱷᱟᱱ ᱪᱟᱹᱴᱟᱹᱱᱤ ᱢᱚᱱ ᱦᱚᱸ ᱜᱚᱞᱟᱣᱚᱜ ᱞᱮᱠᱟ᱾ ᱢᱮᱱᱢᱮ ᱟᱹᱰᱤ ᱫᱩᱠᱷᱟᱹᱞᱤ ᱦᱟᱞᱚᱛ ᱨᱮ ᱱᱩᱠᱤᱱ ᱢᱮᱱᱟᱜ ᱠᱤᱱᱟ᱾ ᱧᱤᱫᱟᱹ ᱞᱮᱱᱠᱷᱟᱱ ᱡᱟᱦᱟᱸᱭ ᱚᱲᱟᱜ ᱛᱮ ᱥᱮᱱᱚᱜ ᱛᱮ ᱯᱤᱸᱰᱟᱹ ᱛᱟᱱᱟᱜ ᱨᱮ ᱜᱤᱛᱤᱡ ᱡᱟᱭᱜᱟ ᱠᱤᱱ ᱠᱷᱚᱡᱟ᱾ ᱡᱩᱫᱤ ᱚᱲᱟᱜ ᱨᱮᱱ ᱢᱟᱹᱞᱤᱠ ᱵᱚᱜᱮ ᱦᱚᱲ ᱠᱟᱱᱟᱭ ᱢᱮᱱᱠᱷᱟᱱ ᱮᱸᱰᱮ ᱨᱮᱢᱟ ᱜᱤᱛᱤᱡ ᱡᱟᱭᱜᱟ ᱟᱨ ᱡᱚᱢᱟᱜ ᱠᱚᱠᱤᱱ ᱧᱟᱢ ᱠᱮᱫ ᱜᱮ, ᱟᱨ ᱵᱟᱝᱠᱷᱟᱱ ᱮᱴᱟᱜ ᱥᱮᱱ ᱜᱤᱛᱤᱡ ᱡᱟᱭᱜᱟ ᱧᱟᱢ ᱞᱟᱹᱜᱤᱫ ᱪᱟᱞᱟᱜ ᱦᱩᱭᱩᱜ ᱛᱟᱹᱠᱤᱱᱟ, ᱚᱠᱟ ᱫᱚ ᱧᱤᱫᱟᱹ ᱨᱮᱭᱟᱲ ᱨᱟᱵᱟᱝ ᱛᱮ ᱡᱚᱨᱚᱜ ᱞᱟᱹᱜᱤᱫ ᱥᱮᱸᱜᱮᱞ ᱦᱚᱸᱠᱤᱱ ᱧᱟᱢᱟ, ᱚᱠᱟ ᱫᱚ ᱟᱹᱰᱤ ᱨᱟᱵᱟᱝ ᱨᱮ ᱮᱠᱮᱱ ᱵᱩᱥᱩᱵ ᱟᱴᱮᱫ ᱨᱮᱜᱮ ᱠᱤᱱ ᱜᱤᱛᱤᱡ ᱮᱱ ᱜᱮ᱾ ᱚᱱᱟ ᱯᱚᱨᱮ ᱧᱤᱫᱟᱹ ᱵᱮᱲᱟ ᱡᱟᱦᱟᱸ ᱨᱮ ᱡᱟᱹᱯᱤᱫ ᱦᱩᱭᱩᱜᱼᱟ, ᱚᱱᱟ ᱞᱟᱹᱜᱤᱫ ᱛᱮ ᱡᱟᱦᱟᱸᱭ ᱜᱮ ᱠᱤᱱ ᱧᱟᱢ ᱠᱚ, ᱩᱱᱠᱩ ᱴᱷᱮᱡ ᱠᱤᱱ ᱪᱟᱞᱟᱜᱼᱟ, ᱢᱮᱱᱠᱷᱟᱱ ᱫᱤᱱᱟᱹᱢ ᱫᱚ ᱵᱷᱟᱜᱮ ᱵᱮᱵᱚᱥᱛᱷᱟ ᱵᱟᱝ ᱦᱩᱭᱩᱜᱼᱟ᱾ ᱚᱠᱟ ᱦᱤᱞᱳᱜ ᱫᱚᱠᱤᱱ ᱧᱟᱢᱟ, ᱚᱠᱟ ᱦᱤᱞᱳᱜ ᱫᱚ ᱵᱟᱝᱠᱤᱱ ᱧᱟᱢᱟ᱾ ᱟᱨ ᱱᱚᱣᱟ ᱡᱟᱦᱟᱸ ᱫᱤᱥᱚᱢ ᱨᱮᱭᱟᱜ ᱠᱟᱛᱷᱟ ᱠᱟᱱᱟ, ᱚᱱᱟ ᱫᱚ ᱦᱩᱭᱩᱜ ᱠᱟᱱᱟ ᱡᱟᱨᱢᱟᱱᱤ᱾ ᱛᱚ ᱚᱱᱟ ᱫᱤᱥᱚᱢ ᱫᱚ ᱨᱮᱭᱟᱲ ᱫᱤᱥᱚᱢ ᱠᱟᱱᱟ, ᱚᱱᱟ ᱞᱮᱠᱟᱛᱮ ᱚᱸᱰᱮ ᱫᱚ ᱡᱩᱨᱩᱜ ᱨᱮᱱᱟᱜ ᱡᱟᱦᱟᱸ ᱦᱮᱣᱟ, ᱚᱱᱟ ᱢᱮᱱᱟᱜ ᱟᱠᱟᱫᱟ᱾ ᱛᱚ ᱚᱱᱠᱟ ᱞᱮᱠᱟ ᱛᱮᱜᱮ ᱱᱚᱣᱟ ᱨᱮᱭᱟᱲ ᱫᱤᱥᱚᱢ ᱨᱮ ᱟᱹᱰᱤ ᱢᱩᱥᱠᱤᱞ ᱛᱮ ᱟᱹᱠᱤᱱᱟᱜ ᱡᱤᱭᱚᱱ ᱯᱟᱨᱚᱢ ᱪᱟᱞᱟᱜ ᱠᱟᱱᱟ᱾ ᱱᱚᱝᱠᱟ ᱞᱮᱠᱟ ᱯᱚᱨᱚᱱ ᱠᱚᱥᱴᱚ ᱛᱮ ᱟᱨ ᱨᱮᱭᱟᱲ ᱨᱟᱵᱟᱝ ᱨᱮ ᱛᱟᱦᱮᱱ ᱛᱮ ᱡᱳᱥᱮᱯᱷᱟᱜ ᱦᱚᱲᱢᱚ ᱫᱚ ᱟᱹᱰᱤ ᱛᱮᱫ ᱱᱤᱡᱚᱨ ᱮᱱᱟ᱾ ᱢᱤᱫ ᱫᱤᱱ ᱵᱩᱨᱩ ᱫᱤᱥᱚᱢ ᱨᱮᱱ ᱢᱤᱫᱴᱮᱱ ᱯᱮᱲᱟ ᱥᱮᱫ ᱛᱮᱠᱤᱱ ᱯᱟᱨᱚᱢ ᱪᱟᱞᱟᱜ ᱠᱟᱱ ᱛᱟᱦᱮᱸ ᱠᱟᱱ ᱨᱮ ᱡᱳᱥᱮᱯᱷ ᱫᱚ ᱟᱪᱠᱟ ᱜᱮ ᱨᱩᱣᱟᱹ ᱧᱟᱢ ᱠᱮᱫᱮ ᱛᱮ ᱠᱟᱹᱦᱤᱞ ᱮᱱᱟ ᱟᱨ ᱞᱟᱦᱟ ᱤᱫᱤᱜ ᱞᱟᱹᱜᱤᱫ ᱫᱚ ᱵᱟᱹᱠᱤᱱ ᱫᱟᱲᱮᱭᱟᱫᱼᱟ᱾ ᱚᱱᱟ ᱯᱚᱨᱮ ᱯᱮᱲᱟ ᱢᱮᱱᱟᱜ ᱟᱠᱟᱫᱮᱭᱟ, ᱵᱟᱝ, ᱟᱹᱠᱤᱱ ᱨᱮᱱ ᱯᱮᱲᱟ ᱢᱮᱱᱟᱜ ᱟᱠᱟᱫᱮᱭᱟ, ᱩᱱᱤ ᱴᱷᱮᱱ ᱠᱤᱱ ᱪᱟᱞᱟᱜ ᱞᱟᱹᱜᱤᱫ, ᱢᱮᱱᱠᱷᱟᱱ ᱵᱟᱹᱠᱤᱱ ᱪᱟᱞᱟᱣ ᱫᱟᱲᱮᱭᱟᱫᱟ᱾ ᱡᱳᱥᱮᱯᱷ ᱫᱚ ᱟᱪᱠᱟ ᱜᱮ ᱨᱩᱣᱟᱹ ᱧᱟᱢ ᱠᱮᱫᱮᱭᱟ, ᱠᱟᱹᱦᱤᱞ ᱮᱱᱟᱭ ᱟᱨ ᱵᱟᱹᱠᱤᱱ ᱪᱟᱞᱟᱣ ᱫᱟᱲᱮᱭᱟᱫᱟ᱾ ᱢᱮᱨᱤ ᱫᱚ ᱟᱯᱟᱛᱟᱜ ᱱᱚᱝᱠᱟᱱ ᱞᱟᱸᱜᱟ ᱧᱮᱞ ᱠᱟᱛᱮ ᱟᱹᱰᱤ ᱮ ᱵᱷᱟᱵᱽᱱᱟᱭᱮᱱᱟ᱾ ᱩᱱᱤ ᱫᱚ ᱜᱚᱲᱚ ᱧᱟᱢ ᱞᱟᱹᱜᱤᱫ ᱟᱹᱰᱤ ᱟᱸᱴ ᱮ ᱦᱚᱦᱚ ᱠᱮᱫᱟ, ᱢᱮᱱᱠᱷᱟᱱ ᱩᱱᱤᱭᱟᱜ ᱦᱚᱦᱚ ᱟᱲᱟᱝ ᱫᱚ ᱚᱠᱚᱭ ᱦᱚᱸ ᱵᱟᱠᱚ ᱟᱸᱡᱚᱢ ᱞᱮᱫᱟ᱾ ᱮᱠᱮᱱ ᱵᱩᱨᱩ ᱨᱮ ᱴᱷᱟᱶ ᱮᱱᱟ ᱤᱱᱟᱹᱜᱮ᱾ ᱡᱳᱥᱮᱯᱷ ᱚᱠᱟ ᱡᱟᱭᱜᱟ ᱨᱮ ᱨᱩᱣᱟᱹ ᱧᱟᱢ ᱠᱮᱫᱮᱭᱟ, ᱚᱱᱟ ᱫᱚ ᱟᱹᱰᱤ ᱱᱤᱪᱚᱞ ᱡᱟᱭᱜᱟ ᱛᱟᱦᱮᱸ ᱠᱟᱱᱟ᱾ ᱚᱱᱟ ᱥᱩᱨ ᱨᱮ ᱟᱛᱳ ᱫᱚ ᱵᱟᱝ ᱛᱟᱦᱮᱸ ᱠᱟᱱᱟ᱾ ᱟᱯᱟᱛ ᱨᱩᱣᱟᱹ ᱨᱮᱭ ᱯᱟᱲᱟᱣᱮᱱ ᱛᱮ ᱢᱮᱨᱤ ᱫᱚ ᱟᱹᱰᱤ ᱢᱩᱥᱠᱤᱞ ᱨᱮᱭ ᱯᱟᱲᱟᱣᱮᱱᱟ ᱟᱨ ᱵᱩᱨᱩ ᱢᱩᱛᱩᱱᱤ ᱨᱮ ᱫᱮᱡ ᱠᱟᱛᱮ ᱚᱱᱛᱮ ᱱᱚᱛᱮᱭ ᱠᱚᱭᱚᱜ ᱵᱟᱲᱟ ᱠᱮᱫᱟ᱾ ᱤᱱᱟᱹ ᱥᱩᱨ ᱨᱮ ᱟᱛᱳ ᱢᱮᱱᱟᱜᱼᱟ ᱥᱮ ᱵᱟᱝ ᱠᱷᱟᱱ ᱜᱮ ᱢᱮᱨᱤᱭᱮ ᱧᱮᱞ ᱧᱟᱢ ᱠᱮᱫᱟ᱾ ᱵᱩᱨᱩ ᱢᱩᱛᱱᱤ ᱠᱷᱚᱱ ᱤᱱᱟᱹ ᱥᱩᱨ ᱢᱟᱪᱷᱟ ᱨᱮ ᱢᱤᱫᱴᱮᱱ ᱪᱟᱥᱟ ᱦᱚᱲᱟᱜ ᱚᱲᱟᱜ ᱢᱮᱱᱟᱜᱼᱟ᱾ ᱚᱱᱟ ᱧᱮᱞ ᱠᱟᱛᱮ ᱟᱹᱰᱤ ᱨᱟᱹᱥᱠᱟᱹᱭᱮᱱ ᱛᱮ ᱤᱥᱥᱚᱨ ᱜᱩᱱ ᱢᱟᱱᱟᱣ ᱡᱚᱦᱟᱨ ᱟᱫᱮᱭᱟᱭ ᱟᱨ ᱩᱥᱟᱹᱨᱟ ᱛᱮ ᱵᱩᱨᱩ ᱠᱷᱚᱱ ᱯᱷᱮᱰ ᱮᱱ ᱛᱮ ᱩᱱᱤ ᱪᱟᱥᱟ ᱦᱚᱲᱟᱜ ᱚᱱᱟ ᱧᱮᱞ ᱠᱟᱛᱮ ᱟᱹᱰᱤ ᱨᱟᱹᱥᱠᱟᱹᱭᱮᱱ ᱛᱮ ᱤᱥᱥᱚᱨ ᱜᱩᱱ ᱢᱟᱱᱟᱣ ᱡᱚᱦᱟᱨ ᱟᱫᱮᱭᱟᱭ ᱟᱨ ᱩᱥᱟᱹᱨᱟ ᱛᱮ ᱵᱩᱨᱩ ᱠᱷᱚᱱ ᱯᱷᱮᱰ ᱮᱱ ᱛᱮ ᱩᱱᱤ ᱪᱟᱥᱟ ᱦᱚᱲᱟᱜ ᱚᱲᱟᱜ ᱛᱮᱭ ᱪᱟᱞᱟᱣ ᱮᱱᱟ ᱟᱨ ᱢᱮᱫ ᱫᱟᱜ ᱡᱚᱨᱚᱜ ᱛᱩᱞᱩᱡ ᱜᱚᱲᱚ ᱧᱟᱢ ᱞᱟᱹᱜᱤᱫ ᱮ ᱱᱮᱦᱚᱨ ᱟᱫᱮᱭᱟ᱾ ᱢᱮᱨᱤ ᱴᱷᱮᱱ ᱡᱳᱥᱮᱯᱷᱟᱜ ᱨᱩᱣᱟᱹ ᱨᱮᱭᱟᱜ ᱥᱟᱱᱟᱢ ᱠᱟᱛᱷᱟ ᱟᱸᱡᱚᱢ ᱠᱟᱛᱮ ᱪᱟᱥᱟ ᱟᱨ ᱩᱱᱤ ᱨᱮᱱ ᱚᱲᱟᱜ ᱦᱚᱲ ᱫᱚ ᱢᱚᱱᱮ ᱨᱮ ᱟᱹᱰᱤ ᱫᱟᱭᱟ ᱦᱮᱡ ᱟᱫ ᱠᱤᱱᱟ᱾ ᱪᱟᱥᱟ ᱟᱨ ᱩᱱᱤ ᱨᱮᱱ ᱚᱲᱟᱜ ᱦᱚᱲ ᱦᱟᱲᱟᱢ ᱵᱩᱰᱷᱤ ᱟᱠᱟᱱ ᱠᱤᱱ ᱛᱟᱦᱮᱸ ᱠᱟᱱᱟ᱾ ᱩᱱᱠᱤᱱ ᱫᱚ ᱫᱷᱚᱨᱚᱢ ᱨᱮ ᱥᱚᱡᱷᱮ ᱦᱚᱲ ᱠᱤᱱ ᱛᱟᱦᱮᱸ ᱠᱟᱱᱟ᱾ ᱱᱩᱭ ᱪᱟᱥᱟ ᱮᱨᱟ ᱫᱚ ᱢᱮᱨᱤ ᱨᱮᱱ ᱟᱯᱟᱛᱟᱜ ᱞᱟᱸᱜᱟ ᱨᱩᱣᱟᱹ ᱟᱸᱡᱚᱢ ᱠᱟᱛᱮ ᱢᱚᱱᱮ ᱨᱮ ᱟᱹᱰᱤ ᱵᱷᱟᱵᱽᱱᱟᱭᱮᱱ ᱛᱮ ᱟᱡ ᱨᱮᱱ ᱦᱟᱲᱟᱢᱮ ᱢᱮᱛᱟᱫᱮᱭᱟ, "ᱟᱢ ᱫᱚ ᱟᱞᱟᱝᱟᱜ ᱴᱚᱢ ᱴᱚᱢ ᱜᱟᱹᱰᱤ ᱨᱮ ᱥᱟᱫᱚᱢ ᱡᱚᱲᱟᱣ ᱛᱮ ᱦᱟᱠᱚ ᱯᱟᱠᱚ ᱱᱩᱭ ᱠᱩᱲᱤ ᱨᱮᱱ ᱟᱯᱟᱛ ᱱᱚᱰᱮ ᱟᱹᱜᱩᱭᱮᱢ᱾ ᱟᱞᱟᱝ ᱵᱟᱱᱟ ᱦᱚᱲ ᱛᱮᱞᱟᱝ ᱡᱚᱛᱚᱱᱮᱭᱟ᱾" ᱠᱷᱟᱱ ᱜᱮ ᱪᱟᱥᱟ ᱦᱟᱲᱟᱢ ᱫᱚ ᱜᱟᱹᱰᱤ ᱤᱫᱤ ᱞᱟᱹᱜᱤᱫ ᱥᱟᱯᱲᱟᱣ ᱮ ᱮᱦᱚᱵ ᱮᱱᱟ᱾ ᱟᱨ ᱱᱚᱛᱮ ᱩᱱᱤ ᱫᱟᱭᱟ ᱪᱟᱥᱟ ᱵᱩᱰᱷᱤ ᱦᱚᱸ ᱢᱤᱫᱴᱮᱱ ᱢᱚᱡᱽ ᱟᱴᱮᱫ, ᱢᱤᱫ ᱪᱩᱠᱟᱹᱜ ᱫᱟᱜ ᱟᱨ ᱛᱷᱚᱲᱟ ᱥᱤᱨᱠᱟᱹ ᱢᱤᱫᱴᱮᱡ ᱵᱳᱛᱚᱞ ᱨᱮᱭ ᱥᱟᱯᱲᱟᱣ ᱠᱮᱫᱟ᱾ ᱢᱮᱨᱤ ᱛᱤᱱ ᱨᱮᱭ ᱟᱸᱡᱚᱢ ᱠᱮᱫᱟ ᱟᱡ ᱵᱟᱵᱟ ᱴᱷᱮᱱ ᱜᱟᱹᱰᱤ ᱥᱮᱴᱮᱨᱚᱜ ᱞᱟᱹᱜᱤᱫ ᱛᱟᱞᱟ ᱜᱷᱚᱱᱴᱟ ᱞᱟᱜᱟᱣᱚᱜᱼᱟ, ᱠᱷᱟᱱ ᱜᱮ ᱩᱱᱤ ᱫᱚ ᱚᱠᱟ ᱦᱚᱨ ᱛᱮᱭ ᱦᱮᱡ ᱞᱮᱱ, ᱚᱱᱟ ᱦᱚᱨ ᱛᱮᱜᱮ ᱫᱟᱜ ᱪᱩᱠᱟᱹᱜ ᱟᱨ ᱥᱤᱨᱠᱟᱹ ᱵᱳᱛᱚᱞ ᱟᱱᱛᱮ ᱦᱟᱠᱚ ᱯᱟᱠᱚᱭ ᱪᱟᱞᱟᱣ ᱮᱱᱟ᱾ ᱟᱨ ᱛᱷᱚᱲᱟ ᱜᱷᱟᱹᱲᱤᱡ ᱜᱮ ᱟᱡ ᱵᱟᱵᱟ ᱴᱷᱮᱱᱮ ᱥᱮᱴᱮᱨᱮᱱᱟ᱾ ᱟᱨ ᱪᱟᱥᱟ ᱦᱟᱲᱟᱢ ᱫᱚ ᱥᱚᱲᱚᱠ ᱥᱚᱲᱚᱠ ᱛᱮ ᱜᱟᱹᱰᱤ ᱟᱱᱛᱮ ᱡᱳᱥᱮᱯ ᱟᱹᱜᱩᱭᱮ ᱞᱟᱹᱜᱤᱫ ᱮ ᱢᱚᱦᱰᱟᱭᱮᱱᱟ᱾ ᱛᱚ, ᱱᱚᱝᱠᱟ ᱞᱮᱠᱟ ᱧᱮᱞᱚᱜ ᱠᱟᱱᱟ ᱡᱮ ᱡᱟᱦᱟᱸ ᱚᱠᱛᱚ ᱨᱮ ᱡᱳᱥᱮᱯᱟᱜ ᱨᱩᱣᱟᱹ ᱦᱮᱡ ᱮᱱᱟ, ᱚᱸᱰᱮ ᱠᱷᱚᱱ ᱵᱩᱨᱩ ᱪᱚᱴ ᱠᱷᱚᱱ ᱢᱮᱨᱤ ᱧᱮᱞ ᱠᱮᱫᱟᱭ ᱡᱮ ᱵᱩᱨᱩ ᱞᱟᱛᱟᱨ ᱨᱮᱜᱮ ᱢᱤᱫᱴᱮᱱ ᱚᱲᱟᱜ ᱢᱮᱱᱟᱜᱼᱟ᱾ ᱚᱸᱰᱮ ᱥᱮᱱ ᱠᱟᱛᱮ ᱵᱩᱨᱩ ᱦᱚᱨ ᱛᱮᱜᱮᱭ ᱥᱮᱱ ᱮᱱᱟ ᱟᱨ ᱚᱸᱰᱮ ᱜᱚᱲᱚᱭ ᱠᱷᱚᱡᱽ ᱠᱮᱫᱟ᱾ ᱛᱚ, ᱚᱱᱠᱟ ᱞᱮᱠᱟᱛᱮ ᱚᱸᱰᱮ ᱠᱷᱚᱱᱟᱜ ᱜᱚᱲᱚ ᱥᱚᱯᱚᱦᱚᱫ ᱮ ᱧᱟᱢ ᱠᱮᱫᱟᱭ᱾ ᱢᱮᱱᱠᱷᱟᱱ ᱡᱟᱦᱟᱸ ᱡᱟᱭᱜᱟ ᱨᱮ ᱡᱳᱥᱮᱯ ᱢᱮᱱᱟᱭᱟ, ᱚᱱᱟ ᱡᱟᱭᱜᱟ ᱨᱮ ᱜᱟᱹᱰᱤ ᱪᱟᱞᱟᱜ ᱛᱮᱫᱚ ᱟᱫᱷᱟ ᱜᱷᱚᱱᱴᱟ ᱥᱚᱢᱚᱭ ᱞᱟᱜᱟᱜᱼᱟ, ᱪᱮᱫᱟᱜ ᱥᱮ ᱵᱩᱨᱩ ᱨᱮᱱᱟᱜ ᱦᱚᱨ ᱟᱹᱪᱩᱨ ᱟᱹᱪᱩᱨ ᱛᱮ ᱜᱟᱹᱰᱤ ᱪᱟᱞᱟᱜᱼᱟ᱾ ᱟᱨ ᱢᱮᱨᱤ ᱫᱚ ᱚᱱᱟᱛᱮ ᱚᱱᱟᱭ ᱧᱮᱞ ᱠᱟᱛᱮ ᱩᱱᱤ ᱫᱚ ᱵᱩᱨᱩ ᱨᱮᱱᱟᱜ ᱥᱚᱡᱷᱮ ᱦᱚᱨ ᱛᱮ ᱟᱡ ᱵᱟᱵᱟ ᱴᱷᱮᱱᱮ ᱥᱮᱱ ᱮᱱᱟᱭ ᱟᱨ ᱠᱤᱪᱷᱩ ᱜᱟᱱ ᱫᱟᱜ ᱥᱮ ᱮᱢᱟᱱᱟᱜ ᱠᱚᱭ ᱤᱫᱤ ᱛᱚᱨᱟ ᱠᱮᱫᱟ᱾ ᱛᱚ ᱱᱚᱝᱠᱟ ᱞᱮᱠᱟ ᱠᱟᱛᱮ ᱱᱚᱣᱟ ᱡᱟᱦᱟᱸ ᱟᱨᱮᱭᱟᱜ ᱦᱟᱹᱴᱤᱧ, ᱚᱱᱟ ᱨᱮᱱᱟᱜ ᱯᱳᱭᱞᱳ ᱦᱤᱸᱥ, ᱚᱱᱟ ᱫᱚ ᱱᱚᱰᱮ ᱢᱩᱪᱟᱹᱫᱚᱜ ᱠᱟᱱᱟ, ᱡᱮ ᱟᱸᱥ ᱪᱷᱩᱴᱟᱹᱣ ᱞᱮᱠᱟ᱾ ᱢᱮᱱᱢᱮ ᱱᱩᱱᱟᱹᱜ ᱫᱩᱠ ᱦᱟᱞᱚᱛ ᱨᱮ ᱱᱩᱠᱤᱱ ᱠᱤᱱ ᱯᱟᱲᱟᱣ ᱮᱱᱟ, ᱢᱚᱱᱮ ᱦᱩᱭᱩᱜ ᱠᱟᱱᱟ ᱯᱟᱞᱮᱱ ᱡᱤᱣᱤ ᱵᱟᱹᱛᱤ ᱜᱮ ᱤᱲᱤᱡᱚᱜ ᱛᱟᱹᱠᱤᱱᱟ, ᱢᱮᱱᱠᱷᱟᱱ ᱤᱥᱥᱚᱨᱟᱜ ᱫᱟᱭᱟᱛᱮ ᱚᱱᱟ ᱫᱚ ᱵᱟᱝ ᱦᱩᱭ ᱞᱮᱱᱟ᱾ ᱩᱱᱠᱤᱱ ᱫᱚ ᱴᱷᱤᱠ ᱟᱨᱦᱚᱸ ᱢᱤᱫᱴᱮᱱ ᱦᱚᱲ ᱴᱷᱮᱱ ᱠᱷᱚᱱᱟᱜ ᱜᱚᱲᱚ ᱥᱚᱯᱚᱦᱚᱫ ᱠᱤᱱ ᱧᱟᱢ ᱠᱮᱫᱟ᱾